ᱢᱮᱰᱤᱥᱤᱱ ᱮᱯ ᱤᱫᱤ ᱠᱟᱛᱮ ᱛᱟᱨᱟᱥᱤᱧ 3 ᱵᱟᱡᱟᱜ ᱚᱠᱛᱮ ᱵᱷᱤᱰᱤᱭᱳ ᱠᱚᱱᱯᱷᱟᱨᱮᱱᱥ ᱛᱟᱞᱟᱛᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱜᱟᱞᱚᱪᱟᱭ᱾ ᱡᱷᱟᱲᱠᱷᱚᱸᱰ ᱨᱮᱱᱟᱜ ᱨᱟᱸᱪᱤ ᱞᱟᱭᱤᱴ ᱦᱟᱣᱩᱥ ᱥᱟᱢᱟᱝ ᱨᱮ ᱠᱷᱮᱞᱳᱰ ᱰᱟᱹᱦᱤ ᱟᱨ ᱢᱮᱨᱮᱡᱽ ᱦᱚᱞ ᱵᱮᱱᱟᱣ ᱨᱮᱱᱟᱜ ᱮ ᱩᱪᱷᱟᱹᱱ ᱠᱮᱫᱟ ᱢᱟᱨᱟᱝ ᱢᱚᱱᱛᱨᱤ ᱱᱚᱨᱮᱱᱫᱨᱚ ᱢᱳᱫᱤ᱾ ᱳᱭᱮᱥᱴ ᱵᱮᱝᱜᱚᱞ ᱯᱳᱥᱴ ᱯᱳᱞ ᱵᱷᱟᱭᱞᱮᱱᱥ ᱨᱮᱱᱟᱜ ᱦᱩᱭᱩᱜᱼᱟ ᱛᱩᱱᱠᱷᱤ᱾ ᱜᱟᱯᱟ NHRC team ᱥᱮᱴᱮᱨᱚᱜᱼᱟ ᱠᱚ ᱢᱟᱞᱫᱟ ᱟᱨ ᱢᱩᱨᱥᱤᱫᱟᱵᱟᱫᱽ᱾ ᱱᱚᱠᱞᱤ ST certificate ᱵᱮᱱᱟᱣ ᱠᱟᱛᱮ ᱪᱟᱹᱠᱨᱤ ᱦᱟᱛᱟᱣ ᱨᱮᱱᱟᱜ ᱠᱚ ᱵᱤᱨᱳᱫᱷ ᱠᱮᱫᱟ ᱢᱟᱹᱡᱷᱤ ᱯᱟᱨᱜᱟᱱᱟ ᱢᱚᱦᱚᱞ᱾ ᱢᱮᱫᱽᱱᱤᱯᱩᱨ DM office ᱨᱮᱠᱚ ᱮᱢ ᱠᱮᱫᱟ ᱰᱮᱯᱩᱴᱮᱥᱚᱱ᱾ ᱥᱚᱝᱥᱚᱫ ᱢᱚᱱᱥᱩᱱ ᱥᱟᱛᱨᱟ ᱛᱮᱦᱮᱧ ᱠᱷᱚᱱ ᱮᱛᱚᱦᱚᱵᱚᱜ ᱠᱟᱱᱟ ᱫᱤᱞᱞᱤ ᱨᱮ᱾ ᱢᱚᱱᱥᱩᱱ ᱥᱟᱛᱨᱟ ᱪᱟᱞᱟᱜ ᱵᱷᱳᱨ ᱪᱟᱹᱥᱤ ᱠᱚᱣᱟᱜ ᱵᱤᱨᱳᱫᱷ ᱛᱚᱸᱜᱮ ᱨᱮᱜᱮ ᱛᱟᱦᱮᱱᱟ᱾ RJD ᱯᱟᱨᱴᱤᱭᱟᱜ 25 ᱥᱮᱨᱢᱟ ᱯᱩᱨᱟᱹᱣᱮᱱᱟ ᱛᱮᱦᱮᱧ᱾ ᱚᱱᱟ ᱠᱷᱟᱹᱛᱤᱨ RJD party ᱛᱷᱟᱯᱚᱱ ᱢᱟᱦᱟ ᱠᱚ ᱢᱟᱱᱟᱣᱟ᱾ ᱞᱟᱞᱩ ᱯᱨᱚᱥᱟᱫᱽ ᱭᱟᱫᱚᱵ ᱦᱚᱸ ᱥᱮᱴᱮᱨᱮ ᱛᱟᱦᱮᱱᱟ᱾ ᱴᱨᱟᱱᱥᱯᱳᱨᱴ ᱢᱤᱱᱤᱥᱴᱟᱨ ᱯᱚᱫᱢᱚᱱᱟᱵᱷ ᱵᱮᱦᱨᱟ ᱢᱮᱱ ᱠᱮᱫᱟᱭ, ᱫᱟᱨᱟᱭ ᱠᱟᱱ 2020 ᱠᱷᱚᱱ 2003 ᱥᱟᱹᱦᱤᱛ ᱢᱩᱫᱽᱨᱮ ᱯᱩᱨᱤ ᱨᱮᱱᱟᱜ ᱯᱤᱞᱜᱨᱤᱢ ᱥᱟᱦᱟᱨ ᱨᱮ ᱤᱱᱴᱟᱨᱱᱮᱥᱱᱟᱞ ᱮᱭᱟᱨᱯᱳᱨᱴ ᱠᱷᱚᱱ ᱩᱰᱟᱹᱱ ᱜᱟᱹᱰᱤ ᱜᱩᱱᱩᱨ ᱮᱛᱚᱦᱚᱵ ᱫᱟᱲᱮᱭᱟᱜᱼᱟ᱾ ᱧᱩᱦᱩᱢ ᱢᱟᱦᱟ ᱦᱤᱞᱳᱜ ᱢᱚᱫᱽᱫᱷᱚ ᱡᱟᱯᱟᱱ ᱨᱮ ᱫᱟᱜ ᱡᱟᱹᱲᱤ ᱠᱷᱟᱹᱛᱤᱨ ᱛᱮ ᱯᱮ ᱦᱚᱲ ᱠᱚ ᱜᱚᱡ ᱜᱩᱨ ᱟᱠᱟᱱᱟ ᱟᱨ 113 ᱜᱚᱴᱟᱝ ᱦᱚᱲ ᱵᱟᱝ ᱠᱚ ᱧᱟᱢᱚᱜ ᱠᱟᱱᱟ᱾ ᱦᱚᱞᱟ ᱡᱷᱟᱲᱠᱷᱚᱸᱰ ᱯᱚᱱᱚᱛ ᱵᱳᱠᱟᱨᱳ ᱦᱚᱱᱚᱛ ᱨᱮᱱᱟᱜ ᱯᱚᱲᱫᱟ ᱟᱹᱛᱩ ᱨᱮ ᱚᱞ ᱤᱱᱰᱤᱭᱟ ᱥᱟᱱᱛᱟᱞᱤ ᱮᱰᱩᱠᱮᱥᱚᱱ ᱠᱟᱣᱩᱱᱥᱤᱞ ᱨᱮᱱ ᱯᱟᱹᱴᱷᱩᱣᱟᱹ ᱥᱟᱶᱛᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱹᱢᱤᱭᱟᱹ ᱠᱚᱣᱟᱜ ᱢᱤᱫ ᱴᱨᱮᱱᱤᱝ ᱠᱟᱹᱢᱤ ᱦᱚᱨᱟ ᱦᱩᱭ ᱮᱱᱟ᱾ ᱩᱛᱛᱚᱨ ᱯᱨᱚᱫᱮᱥ ᱨᱮ ᱠᱳᱨᱳᱱᱟ ᱨᱮᱱᱟᱜ ᱟᱹᱱᱟᱹᱨᱤ ᱢᱟᱱᱟᱣ ᱵᱟᱛᱟᱣ ᱠᱟᱛᱮ ᱛᱮᱦᱮᱧ ᱠᱷᱚᱱ ᱢᱚᱜᱮ ᱦᱤᱸᱥ ᱥᱤᱱᱮᱢᱟ ᱦᱚᱞ, ᱢᱟᱞᱴᱤᱯᱞᱮᱠᱥ ᱟᱨ ᱥᱯᱳᱨᱴᱥ ᱥᱴᱮᱰᱤᱭᱟᱢ ᱠᱚ ᱡᱷᱤᱡᱚᱜᱼᱟ᱾ वैक्सीनेटेड लोगों की होगी। और चाहे वो जिम के मेंबर्स हैं, चाहे वो स्टाफ हैं, सबका वैक्सीनेशन का जो शॉट्स हैं वो पूरे होने चाहिए।